ᱡᱚᱦᱟᱨ ᱜᱮ ᱥᱟᱱᱟᱢ ᱜᱟᱛᱮ ᱠᱚ, ᱟᱹᱞᱤᱧ ᱚᱨᱡᱩᱱ ᱦᱟᱸᱥᱫᱟ ᱞᱤᱧ ᱞᱟᱹᱭᱮᱫᱼᱟ᱾ ᱛᱚᱵᱮ ᱠᱷᱟᱱ ᱱᱟᱣᱟ ᱪᱮᱱᱮᱞ ᱠᱟᱱᱟ ᱛᱟᱵᱚ, ᱡᱚᱛᱚ ᱠᱚᱜᱮ ᱯᱮ ᱥᱟᱵᱥᱠᱨᱟᱭᱤᱵ, ᱞᱟᱭᱤᱠ, ᱥᱟᱵᱥᱠᱨᱟᱭᱤᱵ ᱢᱟ᱾ ᱟᱨ ᱥᱟᱱᱟᱢ ᱜᱟᱛᱮ ᱠᱚ, ᱥᱟᱱᱟᱢ ᱜᱚᱢᱠᱮ ᱠᱚ, ᱦᱩᱰᱤᱧ ᱢᱟᱨᱟᱝ ᱵᱚᱭᱦᱟ ᱠᱚ, ᱥᱟᱱᱟᱢ ᱠᱚᱜᱮ ᱡᱚᱦᱟᱨ ᱟᱹᱞᱤᱧᱟᱜ ᱞᱟᱥᱟᱬᱦᱮᱫ ᱜᱚᱰ ᱡᱚᱦᱟᱨ ᱵᱟᱹᱲᱛᱤ ᱛᱮ᱾ ᱟᱨ ᱟᱭᱢᱟ ᱟᱭᱢᱟ ᱵᱷᱤᱰᱤᱭᱳ ᱱᱚᱝᱠᱟ ᱜᱮᱞᱤᱧ ᱵᱮᱱᱟᱣ ᱠᱟᱛᱮ ᱞᱤᱧ ᱟᱲᱟᱜᱮᱜᱼᱟ ᱦᱟᱸᱜ, ᱚᱱᱟ ᱠᱚᱵᱚᱱ ᱧᱮᱞ ᱫᱟᱲᱮᱭᱟᱜᱼᱟ᱾ ᱟᱨ ᱱᱤᱛᱚᱜ ᱫᱚᱞᱤᱧ ᱦᱮᱡ ᱟᱠᱟᱱᱟ ᱟᱹᱞᱤᱧ ᱱᱚᱜᱼᱚᱭ ᱱᱚᱣᱟ ᱵᱤᱨ ᱡᱚᱝᱜᱚᱞ ᱥᱮᱱ᱾ ᱩᱱᱠᱩ ᱦᱟᱣ ᱚᱠᱟ ᱞᱮᱠᱟ ᱠᱚ ᱯᱚᱴᱚᱢ ᱟᱠᱟᱫᱼᱟ, ᱦᱟᱣ ᱯᱚᱴᱚᱢ ᱞᱤᱧ ᱫᱮᱠᱷᱟᱣ ᱟᱯᱮ ᱛᱟᱵᱚᱱᱟ, ᱩᱱᱠᱩ ᱵᱚᱱ ᱧᱮᱞ ᱠᱚᱣᱟ᱾ ᱟᱨ ᱱᱩᱠᱩ ᱦᱟᱣ ᱫᱚ ᱟᱹᱰᱤ ᱢᱟᱱᱮ ᱤᱢᱯᱚᱨᱴᱟᱱᱴ ᱟᱵᱚ ᱞᱟᱜᱟᱫ ᱛᱮ, ᱢᱟᱱᱮ ᱨᱟᱱ ᱞᱮᱠᱟ ᱦᱚᱸᱠᱚ ᱠᱟᱹᱢᱤᱭᱟ᱾ ᱩᱱᱠᱩ ᱦᱟᱣ ᱦᱟᱸᱜ ᱵᱚᱱ ᱧᱮᱞ ᱠᱚᱣᱟ ᱱᱤᱛᱚᱜ ᱱᱚᱣᱟ ᱵᱤᱨ ᱨᱮ᱾ ᱛᱚ ᱱᱚᱣᱟ ᱵᱤᱨ ᱫᱚ ᱦᱟᱸᱜ ᱟᱞᱮ ᱚᱲᱟᱜ ᱱᱚᱣᱟ ᱯᱟᱹᱪᱷᱞᱟᱹ ᱥᱮᱫ ᱨᱮᱜᱮ ᱢᱮᱱᱟᱜᱼᱟ, ᱠᱤᱪᱷᱤ ᱤᱱᱟᱹ 600-700 ᱢᱤᱴᱟᱨ ᱰᱤᱥᱴᱟᱱᱥ ᱨᱮ ᱢᱮᱱᱟᱜᱼᱟ᱾ ᱩᱱᱠᱩ ᱵᱚᱱ ᱧᱮᱞ ᱠᱚᱣᱟ ᱱᱟᱦᱟᱜ ᱱᱚᱰᱮ᱾ ᱦᱟᱣ ᱯᱚᱴᱚᱢ ᱴᱷᱮᱡ ᱞᱤᱧ ᱪᱟᱞᱟᱜ ᱠᱟᱱᱟ᱾ ᱱᱚᱜᱼᱚᱭ ᱱᱚᱣᱟ ᱵᱤᱨ ᱦᱚᱨ ᱦᱚᱨ ᱛᱮᱞᱤᱧ ᱛᱟᱲᱟᱢ ᱤᱫᱤᱭᱮᱫᱼᱟ᱾ ᱦᱮᱞᱟ, ᱛᱚ ᱵᱷᱤᱰᱤᱭᱳ ᱨᱮ ᱠᱚᱱᱴᱤᱱᱤᱭᱩ ᱵᱚᱱ ᱛᱟᱦᱮᱱ ᱢᱟ, ᱛᱚᱵᱮ ᱠᱷᱟᱱ ᱧᱮᱞᱟᱵᱚᱱ ᱮᱱᱠᱷᱟᱱ ᱪᱮᱫ ᱞᱮᱠᱟ ᱦᱟᱣ ᱠᱚ ᱯᱚᱴᱚᱢ ᱟᱠᱟᱫᱼᱟ, ᱡᱟᱦᱟᱸ ᱫᱚᱠᱚ ᱢᱮᱛᱟ ᱠᱚ ᱠᱟᱱᱟ ᱩᱲᱤᱭᱟ ᱛᱮᱫᱚ ᱠᱩᱨᱠᱩᱴᱤ᱾ ᱩᱱᱠᱩ ᱵᱚᱱ ᱧᱮᱞ ᱠᱚᱣᱟ᱾ ᱟᱨ ᱱᱤᱛᱚᱜ ᱱᱟᱦᱟᱜ ᱱᱚᱜᱼᱚ ᱱᱚᱣᱟ ᱫᱟᱨᱮ ᱨᱮᱠᱚ ᱯᱚᱴᱚᱢ ᱟᱠᱟᱫᱼᱟ᱾ ᱦᱮᱸ, ᱱᱚᱰᱮ ᱱᱟᱦᱟᱜ ᱤᱧ ᱫᱮᱠᱷᱟᱣ ᱟᱯᱮ ᱛᱟᱵᱚᱱᱟ ᱱᱩᱠᱩ ᱦᱟᱣ ᱪᱮᱫ ᱞᱮᱠᱟ ᱠᱚ ᱯᱚᱴᱚᱢ ᱟᱠᱟᱫᱼᱟ᱾ ᱱᱚᱜᱼᱚᱭ ᱱᱩᱠᱩ ᱛᱚᱨᱟ, ᱩᱱᱠᱩ ᱦᱟᱣ ᱠᱚᱠᱚ ᱫᱟᱹᱲ ᱵᱟᱲᱟᱭ ᱠᱟᱱᱟ᱾ ᱩᱱᱠᱩ ᱱᱚᱜᱼᱚᱭ ᱱᱩᱠᱩ ᱱᱚᱣᱟ ᱨᱮ ᱦᱟᱣ ᱢᱮᱱᱟᱜ ᱠᱚᱣᱟ ᱟᱹᱰᱤᱜᱟᱱ ᱱᱚᱣᱟ ᱵᱷᱤᱛᱤᱨ ᱨᱮ ᱦᱟᱸᱜ᱾ ᱱᱩᱠᱩ ᱫᱚ ᱢᱟᱱᱮ ᱯᱚᱴᱚᱢ ᱟᱠᱟᱫ ᱠᱚ, ᱱᱚᱣᱟ ᱜᱟᱜ ᱟᱠᱟᱫ ᱠᱚ ᱟᱹᱰᱤ ᱪᱚᱨᱚᱠ, ᱢᱟᱱᱮ ᱱᱚᱣᱟ ᱟᱠᱚᱣᱟᱜ ᱚᱱᱟ ᱥᱩᱛᱟᱹᱢ ᱛᱮᱠᱚ ᱵᱮᱱᱟᱣ ᱟᱠᱟᱫᱼᱟ᱾ ᱱᱚᱜᱼᱚᱭ ᱟᱹᱰᱤ ᱢᱟᱨᱟᱝ ᱦᱟᱣ ᱯᱚᱴᱚᱢ ᱠᱟᱱᱟ ᱦᱟᱸᱜ ᱛᱟᱵᱚᱱ, ᱱᱚᱣᱟ ᱫᱚᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱪᱮᱫ ᱫᱟᱨᱮ ᱠᱚ ᱞᱟᱹᱭᱟ, ᱱᱚᱜᱼᱚᱭ ᱡᱮ ᱪᱮᱛᱟᱛ ᱫᱟᱨᱮ ᱠᱟᱱ ᱪᱚ, ᱱᱚᱜᱼᱚᱭ ᱟᱵᱚ ᱥᱟᱱᱛᱟᱲ ᱛᱮᱫᱚ ᱵᱚᱱ ᱢᱮᱛᱟᱜᱼᱟ ᱛᱚᱛᱱᱚᱯᱟᱜ ᱫᱟᱨᱮ ᱞᱮᱠᱟᱱᱟᱜ ᱠᱟᱱᱟ᱾ ᱚᱱᱟ ᱫᱟᱨᱮ ᱨᱮᱠᱚ ᱯᱚᱴᱚᱢ ᱟᱠᱟᱫᱼᱟ ᱱᱩᱠᱩ ᱦᱟᱣ ᱫᱚ᱾ ᱟᱵᱚᱱ ᱧᱮᱞ ᱫᱟᱲᱮᱭᱟᱜᱼᱟ᱾ ᱛᱚᱵᱮ ᱠᱷᱟᱱ ᱜᱚᱢᱠᱮ ᱠᱚ, ᱟᱨᱦᱚᱸ ᱚᱱᱠᱟᱜᱮ ᱢᱟᱲᱟᱝ ᱥᱮᱫ ᱞᱤᱧ ᱪᱟᱞᱟᱜ ᱠᱟᱱᱟ᱾ ᱟᱹᱰᱤ ᱢᱟᱨᱟᱝ ᱢᱟᱨᱟᱝ ᱦᱟᱣ ᱯᱚᱴᱚᱢ ᱞᱤᱧ ᱫᱮᱠᱷᱟᱣ ᱟᱯᱮᱭᱟ, ᱧᱮᱞ ᱫᱟᱲᱮᱭᱟᱠᱚᱣᱟ ᱵᱚᱱ ᱥᱟᱱᱟᱢ ᱠᱚᱜᱮ᱾ ᱛᱚ ᱨᱟᱵᱟᱝ ᱫᱤᱱ ᱠᱟᱱᱟ ᱥᱮ, ᱱᱤᱛᱚᱜ ᱫᱚ ᱢᱟᱱᱮ ᱦᱟᱣ ᱵᱟᱠᱚ ᱩᱰᱩᱠ ᱫᱷᱟᱨᱟᱜ ᱠᱟᱱᱟ, ᱢᱟᱱᱮ ᱯᱚᱴᱚᱢ ᱵᱷᱤᱛᱤᱨ ᱨᱮᱠᱚ ᱵᱚᱞᱚ ᱵᱟᱭ ᱠᱚᱜ ᱠᱟᱱᱟ᱾ ᱡᱮᱢᱛᱤ ᱟᱵᱚ ᱪᱮᱫ ᱞᱮᱠᱟ ᱧᱤᱫᱟᱹ ᱞᱮᱱᱠᱷᱟᱱ ᱚᱲᱟᱜ ᱵᱷᱤᱛᱤᱨ ᱨᱮᱵᱚᱱ ᱵᱚᱞᱚ ᱵᱟᱭ ᱠᱚᱜ ᱠᱟᱱᱟ ᱟᱨ ᱩᱰᱩᱠᱚᱜ ᱵᱟᱭ ᱥᱟᱱᱟ ᱠᱟᱱᱟ, ᱚᱱᱠᱟᱜᱮ ᱱᱩᱠᱩ ᱦᱟᱣ ᱦᱚᱸ ᱵᱟᱝ ᱩᱰᱩᱠ ᱥᱟᱱᱟᱭᱮᱫ ᱠᱟᱱᱟ ᱨᱮᱭᱟᱲ ᱠᱷᱟᱹᱛᱤᱨ, ᱢᱟᱱᱮ ᱨᱟᱵᱟᱝ ᱛᱮ᱾ ᱚᱱᱟ ᱠᱷᱟᱹᱛᱤᱨ ᱛᱮ ᱟᱫᱚ ᱩᱱᱠᱩ ᱵᱚᱞᱚ ᱵᱟᱭ ᱠᱚᱜ ᱠᱟᱱᱟ ᱠᱚ, ᱡᱟᱹᱥᱛᱤ ᱵᱟᱠᱚ ᱩᱰᱩᱠ ᱫᱷᱟᱨᱟᱜ ᱠᱟᱱᱟ᱾ ᱛᱚ ᱱᱚᱜᱼᱚᱭ ᱱᱚᱰᱮ ᱟᱹᱰᱤᱜᱟᱱ ᱦᱟᱣ ᱠᱚ ᱯᱚᱴᱚᱢ ᱟᱠᱟᱜᱼᱟ᱾ ᱟᱨᱦᱚᱸ ᱫᱮᱞᱟ ᱧᱮᱞ ᱫᱟᱲᱮᱭᱟᱜᱼᱟ ᱵᱚᱱ᱾ ᱱᱩᱠᱩ ᱛᱚᱨᱟ, ᱱᱩᱠᱩ ᱛᱚᱨᱟ, ᱱᱩᱠᱩ ᱱᱚᱰᱮ ᱫᱚ ᱟᱹᱰᱤ ᱫᱟᱹᱨᱭᱟᱹ ᱢᱮᱱᱟᱜ ᱠᱚᱣᱟ᱾ ᱱᱩᱠᱩ ᱠᱷᱟᱹᱞᱤ ᱠᱚ ᱥᱟᱜᱟᱞ ᱵᱟᱜᱟᱞᱚᱜ ᱠᱟᱱᱟ, ᱠᱷᱟᱹᱞᱤ ᱱᱩᱠᱩ ᱢᱤᱨᱤᱞ ᱢᱤᱨᱤᱞᱚᱜ ᱠᱟᱱᱟ ᱠᱚ᱾ ᱱᱩᱠᱩ ᱛᱚᱨᱟ ᱟᱹᱰᱤᱜᱟᱱ ᱫᱚᱢᱮ ᱠᱚ ᱜᱮᱜᱮᱨᱟ ᱟᱨ ᱫᱚᱢᱮ ᱠᱚ ᱦᱟᱹᱥᱩ ᱦᱚᱪᱚᱣᱟ ᱥᱮ ᱱᱩᱠᱩ ᱫᱚ, ᱚᱱᱟᱛᱮ ᱟᱫᱚ ᱢᱟᱱᱮ ᱟᱹᱰᱤ ᱜᱷᱟᱹᱲᱤᱡ ᱫᱚ ᱦᱟᱭᱠᱟ ᱜᱮᱨ ᱠᱤᱫᱤᱧᱟᱭ, ᱜᱮᱨ ᱜᱚᱫ ᱠᱤᱫᱤᱧᱟᱭ, ᱜᱮᱨ ᱠᱤᱫᱤᱧᱟ ᱠᱚ ᱵᱟᱨᱭᱟ ᱯᱮᱭᱟ ᱜᱟᱱ᱾ ᱟᱹᱰᱤ ᱠᱚᱰᱟ ᱠᱚ ᱦᱟᱹᱥᱩ ᱦᱚᱪᱚ ᱠᱟᱱᱟ ᱵᱩᱡᱷᱟᱹᱣ, ᱢᱟᱱᱮ ᱚᱱᱠᱟ ᱩᱱᱠᱩ ᱫᱚ ᱵᱤᱥᱠᱟᱹᱞ ᱠᱚ ᱠᱷᱟᱱᱮᱢ ᱜᱮᱜᱮᱨ ᱜᱮᱭᱟ ᱠᱚ ᱵᱩᱡᱷᱟᱹᱣ, ᱟᱨ ᱵᱟᱝᱠᱷᱟᱱ ᱫᱚ ᱵᱟᱠᱚ ᱜᱮᱜᱮᱨᱟ ᱩᱱᱠᱩ ᱫᱚ᱾ ᱦᱳᱭ, ᱚᱱᱟ ᱨᱟᱵᱟᱝ ᱫᱤᱱ ᱠᱟᱱᱟ ᱥᱮ᱾ ᱛᱚᱵᱮ ᱥᱟᱱᱟᱢ ᱠᱚᱜᱮ ᱠᱩᱥᱤᱭᱟᱫ ᱵᱟᱵᱚᱱ ᱠᱩᱥᱤᱭᱟᱫ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱨ ᱥᱮᱭᱟᱨ ᱢᱟᱵᱚᱱ᱾ ᱥᱟᱱᱟᱢ ᱠᱚᱜᱮ ᱡᱚᱦᱟᱨ ᱟᱹᱞᱤᱧ ᱯᱟᱥᱴᱟ ᱥᱮᱫ ᱠᱷᱚᱱ᱾